ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱥᱴᱟ ᱠᱷᱚᱱ ᱥᱟᱱᱟᱢ ᱧᱮᱧᱮᱞᱤᱭᱟᱹ ᱠᱚᱜᱮ ᱚᱛ ᱡᱟᱯᱟᱜ ᱜᱚᱰ ᱡᱚᱦᱟᱨ᱾ ᱟᱨ ᱛᱮᱦᱮᱧ ᱫᱚ 15 ᱥᱮᱯᱴᱮᱢᱵᱚᱨ ᱠᱟᱱᱟ, ᱥᱟᱛᱨᱟᱜᱟᱪᱷᱤ ᱥᱴᱮᱥᱚᱱ ᱨᱮ ᱢᱤᱫᱴᱟᱝ ᱯᱮᱲᱟ ᱫᱟᱨᱟᱢ ᱞᱮ ᱦᱮᱡ ᱟᱠᱟᱱᱟ᱾ ᱯᱮᱲᱟᱭ ᱦᱤᱡᱩᱜ ᱠᱟᱱᱟ, ᱩᱱᱤ ᱫᱟᱨᱟᱢ ᱜᱮᱞᱮ ᱦᱮᱡ ᱟᱠᱟᱱᱟ᱾ ᱟᱫᱚ ᱚᱠᱚᱭ ᱯᱮᱲᱟᱭ ᱦᱤᱡᱩᱜ ᱠᱟᱱᱟ, ᱩᱱᱤ ᱜᱮ ᱱᱟᱦᱟᱜ ᱛᱚᱵᱮ ᱵᱚ ᱧᱮᱞᱮᱭᱟ᱾ ᱵᱷᱤᱰᱤᱭᱳ ᱥᱚᱸᱜᱮ ᱨᱮ ᱛᱟᱦᱮᱱ ᱛᱟᱵᱚᱱ ᱯᱮ, ᱥᱟᱶ ᱨᱮ ᱛᱟᱦᱮᱱ ᱯᱮ᱾ ᱟᱫᱚ ᱵᱚᱱ ᱧᱮᱞ ᱧᱟᱢᱮᱭᱟ ᱱᱟᱦᱟᱜ ᱵᱷᱤᱰᱤᱭᱳ ᱛᱟᱞᱟ ᱛᱮᱜᱮ᱾ ᱟᱨ ᱴᱷᱤᱠ ᱜᱮᱭᱟ ᱛᱚᱵᱮ᱾ ᱦᱳᱭ, ᱵᱚᱱ ᱧᱮᱞ ᱧᱟᱢᱮᱜᱼᱟ, ᱱᱚᱣᱟ ᱫᱚ ᱥᱟᱛᱨᱟᱜᱟᱪᱷᱤ ᱥᱴᱮᱥᱚᱱ ᱠᱟᱱᱟ᱾ ᱟᱨ ᱚᱱᱮ ᱜᱟᱹᱰᱤ ᱠᱚ ᱥᱟᱰᱮᱜ ᱠᱟᱱᱟ, ᱚᱱᱟᱛᱮ ᱟᱣᱟᱡᱽ ᱠᱚᱦᱚᱸ ᱠᱟᱹᱴᱤᱡ ᱠᱚᱢ ᱧᱚᱜ ᱜᱮ ᱟᱸᱡᱚᱢᱚᱜ ᱠᱟᱱᱟ᱾ ᱟᱨ ᱱᱚᱜᱼᱚᱭ ᱳᱵᱷᱟᱨ ᱵᱨᱤᱡᱽ, ᱟᱨ ᱱᱚᱜᱼᱚᱭ ᱢᱤᱫᱴᱟᱝ ᱜᱟᱹᱰᱤ ᱛᱤᱸᱜᱩ ᱟᱠᱟᱱᱟ ᱱᱚᱰᱮ, ᱧᱮᱞ ᱧᱟᱢᱮᱜᱼᱟ ᱵᱚᱱ᱾ ᱟᱨ ᱱᱚᱣᱟ ᱫᱚ ᱦᱩᱭᱩᱜ ᱠᱟᱱᱟ ᱦᱟᱣᱲᱟ ᱯᱩᱨᱤ ᱮᱠᱥᱯᱨᱮᱥ᱾ ᱟᱫᱚ ᱩᱱᱤᱭᱟᱜ ᱤᱱᱛᱮᱡᱟᱨ ᱨᱮᱜᱮ ᱦᱮᱱᱟᱜ ᱞᱮᱭᱟ, ᱛᱟᱺᱜᱤ ᱨᱮᱜᱮ, ᱦᱟᱯᱮ ᱛᱤᱨᱮ ᱥᱮᱴᱮᱨᱚᱜ ᱠᱟᱱᱟᱭ᱾ ᱱᱚᱣᱟ ᱥᱴᱤᱞ ᱛᱮ ᱱᱟᱦᱟᱜ ᱮ ᱦᱤᱡᱩᱜ ᱠᱟᱱᱟ᱾ ᱟᱫᱚ ᱱᱚᱰᱮ ᱞᱮ ᱦᱮᱡ ᱡᱟᱨᱣᱟ ᱟᱠᱟᱱᱟ, ᱱᱩᱠᱩ ᱠᱚ ᱛᱟᱵᱚᱱ᱾ ᱱᱚᱰᱮ ᱛᱤᱸᱜᱩ ᱟᱠᱟᱱ ᱛᱟᱵᱚᱱᱟᱭ ᱱᱩᱭ ᱵᱟᱹᱵᱩ ᱫᱷᱚᱱᱚᱱᱡᱚᱭ ᱥᱚᱨᱮᱱ, ᱟᱨ ᱚᱱᱛᱮ ᱨᱮ ᱢᱟᱹᱭ ᱥᱮᱢᱟ ᱥᱩᱱᱫᱚᱨᱤ ᱢᱟᱱᱰᱤ ᱟᱨ ᱵᱟᱹᱵᱩ ᱥᱚᱱᱚᱛ ᱢᱮᱱᱟᱭ ᱛᱟᱵᱚᱱᱟ᱾ ᱟᱞᱮ ᱜᱮ ᱱᱟᱦᱟᱜ ᱞᱮ ᱦᱮᱡ ᱟᱠᱟᱱᱟ ᱱᱤᱛᱚᱜ ᱫᱚ ᱫᱟᱨᱟᱢ ᱛᱮ, ᱱᱚᱜᱼᱚᱭ 1 ᱱᱚᱢᱵᱚᱨ ᱯᱞᱟᱴᱯᱷᱚᱨᱢ᱾ ᱦᱳᱭ, ᱡᱟᱦᱟᱸᱭ ᱛᱟᱺᱜᱤ ᱨᱮ ᱥᱮ ᱫᱟᱨᱟᱢ ᱵᱚ ᱦᱮᱡ ᱟᱠᱟᱱᱟ ᱱᱟᱦᱟᱜ ᱥᱴᱮᱥᱚᱱ ᱛᱮ, ᱩᱱᱠᱤᱱ ᱫᱚ ᱱᱩᱠᱤᱱ ᱠᱤᱱ ᱥᱮᱴᱮᱨ ᱮᱱᱟ᱾ ᱱᱤᱛᱚᱜ ᱫᱚ ᱱᱩᱠᱤᱱ ᱵᱚ ᱧᱮᱞ ᱧᱟᱢᱮᱫ ᱠᱤᱱᱟ, ᱱᱚᱜᱼᱚᱭ ᱱᱤᱛ ᱜᱮ ᱜᱟᱹᱰᱤ ᱠᱷᱚᱱ ᱠᱤᱱ ᱟᱬᱜᱚ ᱟᱠᱟᱱᱟ᱾ ᱱᱩᱭ ᱥᱮᱨᱮᱧ ᱥᱤᱠᱟᱹᱨᱤᱭᱟᱹ ᱢᱟᱱᱚᱛᱟᱱ ᱥᱤᱢᱟᱹᱞ ᱴᱩᱰᱩ ᱜᱚᱢᱠᱮᱭᱟᱜ ᱥᱮᱨᱮᱧ ᱨᱟᱦᱟ ᱢᱤᱫ ᱚᱠᱛᱚ ᱫᱚ ᱡᱟᱛᱨᱟ ᱨᱮ, ᱠᱮᱥᱮᱴ ᱠᱚᱨᱮ ᱱᱩᱭᱟᱜ ᱨᱟᱦᱟ, ᱥᱮᱨᱮᱧ ᱨᱟᱦᱟ ᱜᱮ ᱟᱸᱡᱚᱢ ᱧᱟᱢᱚᱜ ᱠᱟᱱ ᱛᱟᱦᱮᱸᱫ᱾ ᱛᱚᱵᱮ ᱛᱟᱞᱟᱨᱮ ᱵᱟᱝ ᱟᱸᱡᱚᱢᱚᱜ ᱠᱟᱱ ᱛᱟᱦᱮᱸᱫ ᱨᱮᱦᱚᱸ, ᱱᱤᱛᱚᱜ ᱫᱚ ᱟᱨᱦᱚᱸ ᱚᱱᱠᱟ ᱜᱮ ᱟᱸᱡᱚᱢᱚᱜ ᱠᱟᱱᱟ᱾ ᱵᱷᱟᱨᱚᱛ ᱨᱮᱢᱟ ᱦᱮᱸ ᱜᱮ, ᱵᱤᱫᱮᱥ ᱨᱮᱦᱚᱸ ᱱᱤᱛᱚᱜ ᱱᱩᱭᱟᱜ ᱠᱮᱥᱮᱴ ᱠᱚ, ᱱᱩᱭᱟᱜ ᱥᱮᱨᱮᱧ ᱨᱟᱦᱟ ᱟᱸᱡᱚᱢᱚᱜ ᱱᱟᱦᱟᱜ ᱵᱚ ᱤᱫᱤᱭᱮ ᱠᱟᱱᱟ᱾ ᱱᱤᱛᱚᱜ ᱫᱚ ᱥᱴᱮᱥᱚᱱ ᱠᱷᱚᱱ ᱵᱚ ᱫᱟᱨᱟᱢ ᱤᱫᱤᱭᱮ ᱠᱟᱱᱟ᱾ ᱟᱫᱚ ᱛᱚᱵᱮ ᱪᱚᱞᱚ, ᱧᱮᱞᱟᱵᱚᱱ ᱟᱨᱚ ᱞᱟᱦᱟ ᱥᱮᱫ᱾ ᱟᱨ ᱱᱮ, ᱱᱮ, ᱥᱟᱵ ᱛᱟᱞᱟᱝ᱾ ᱢᱟᱲᱟᱝ ᱥᱮᱫ ᱠᱮᱢᱮᱨᱟ ᱢᱮᱱ ᱞᱟᱦᱟ ᱪᱟᱞᱟᱜ ᱢᱮ᱾ ᱵᱷᱤᱸᱫᱟᱹᱲᱚᱜ ᱟᱢ ᱵᱮᱥ ᱴᱷᱤᱠ ᱛᱮ᱾ ᱱᱩᱭ ᱵᱚᱱ ᱧᱮᱞᱮ ᱠᱟᱱ ᱜᱮᱭᱟ, ᱱᱤᱛᱚᱜ ᱟᱛᱟᱝ ᱫᱟᱨᱟᱢ ᱠᱟᱛᱮ ᱠᱚ ᱤᱫᱤᱭᱮ ᱠᱟᱱᱟ, ᱢᱟᱹᱱ ᱠᱚ ᱮᱢᱟᱭ ᱠᱟᱱᱟ, ᱢᱟᱹᱱ ᱠᱚ ᱪᱟᱞᱟᱭ ᱠᱟᱱᱟ, ᱵᱟᱹᱠᱩᱞ ᱥᱮᱫ ᱠᱚ ᱤᱫᱤᱭᱮ ᱠᱟᱱᱟ, ᱟᱛᱟᱝ ᱫᱟᱨᱟᱢᱮ ᱠᱟᱱᱟ ᱠᱚ᱾ ᱦᱳᱭ, ᱦᱟᱱᱛᱮ ᱥᱮᱴᱮᱨ ᱠᱟᱛᱮ ᱱᱟᱦᱟᱜ᱾ ᱚᱠᱟ ᱥᱮᱫ? ᱴᱷᱤᱠ, ᱴᱷᱤᱠ᱾ ᱦᱳᱭ, ᱦᱳᱭ᱾ ᱱᱩᱭ ᱟᱫᱚ ᱱᱤᱛᱚᱜ ᱫᱚ ᱚᱲᱟᱜ ᱥᱮᱱ ᱵᱚ ᱢᱚᱦᱰᱟ ᱟᱠᱟᱱᱟ, ᱚᱲᱟᱜ ᱥᱮᱱ ᱵᱚ ᱥᱮᱱᱚᱜ ᱠᱟᱱᱟ ᱱᱤᱛᱚᱜ ᱫᱚ᱾ ᱦᱳᱭ, ᱟᱨ ᱱᱩᱭ ᱟᱵᱚᱭᱤᱡ ᱢᱟᱱᱚᱛᱟᱱ ᱜᱚᱢᱠᱮ ᱥᱟᱞᱟᱜ ᱡᱟᱦᱟᱸᱭ ᱢᱮᱱᱟᱜ ᱟᱠᱟᱫᱮᱭᱟ ᱟᱡᱟᱜ ᱡᱚᱡᱚᱢ ᱯᱟᱥᱴᱟ ᱨᱮ, ᱩᱱᱤᱭᱟᱜ ᱩᱯᱨᱩᱢ ᱦᱚᱸ ᱠᱟᱹᱴᱤᱡ ᱵᱚ ᱵᱟᱰᱟᱭ ᱛᱟᱨᱟ ᱧᱚᱜᱟ᱾ ᱱᱩᱭᱟᱜ ᱧᱩᱛᱩᱢ ᱫᱚ ᱦᱩᱭᱩᱜ ᱠᱟᱱ ᱛᱟᱭᱟ ᱠᱟᱹᱱᱩᱪᱚᱨᱚᱱ ᱢᱩᱨᱢᱩ᱾ ᱱᱩᱭ ᱦᱚᱸ ᱱᱚᱰᱮ ᱜᱮ ᱛᱟᱦᱮᱱᱟᱭ, ᱨᱮᱞ ᱨᱮ ᱪᱟᱹᱠᱨᱤᱭᱮᱫ ᱛᱟᱵᱚᱱᱟᱭ᱾ ᱦᱳᱭ, ᱴᱳᱴᱳ᱾ আপনি কোথায় যাবেন? শিবপুর? এটাই যাবেন, রিজার্ভে যেতে হবে। রিজার্ভে যেতে হবে।